ᱟᱵᱚᱨᱮᱱ ᱱᱚᱣᱟ ᱟᱥᱲᱟ ᱨᱮᱱ ᱮᱦᱚᱵ ᱠᱷᱚᱱᱟᱜ ᱜᱮ ᱟᱹᱰᱤ ᱜᱚᱲᱚ ᱨᱮ ᱢᱮᱱᱟᱭᱟ, ᱟᱨ ᱥᱮ ᱱᱚᱰᱮᱱᱤᱡ ᱛᱷᱚᱲᱟ ᱫᱤᱱ ᱫᱚ ᱥᱮ ᱱᱚᱰᱮ ᱢᱤᱫᱴᱮᱱ ᱯᱟᱹᱴᱷᱩᱣᱟᱹ ᱞᱮᱠᱟ ᱛᱮᱦᱚᱸᱭ ᱛᱟᱦᱮᱸ ᱞᱮᱱᱟ᱾ ᱟᱨ ᱱᱩᱭ ᱦᱚᱸ ᱱᱚᱰᱮ ᱟᱥᱲᱟ ᱦᱮᱡ ᱠᱟᱛᱮ ᱚᱞ ᱪᱤᱠᱤ ᱥᱮᱬᱟ ᱠᱟᱛᱮ ᱢᱮᱴᱨᱤᱠ ᱦᱚᱸᱭ ᱯᱟᱥ ᱠᱟᱜᱼᱟ᱾ ᱱᱤᱭᱟᱹ ᱦᱟᱹᱞᱤ ᱫᱚ ᱢᱟᱦᱟᱥᱚᱭ ᱠᱟᱱᱟᱭ ᱢᱟᱱᱚᱛᱟᱱ ᱦᱟᱹᱨᱤ ᱵᱟᱥᱠᱮ, ᱩᱱᱤᱧ ᱱᱮᱣᱛᱟᱭᱟ ᱟᱢ ᱦᱚᱸ ᱠᱷᱟᱴᱚ ᱢᱟᱪᱷᱟᱛᱮ ᱞᱟᱹᱭ ᱠᱟᱛᱮ ᱡᱮᱢᱚᱱ ᱯᱮᱲᱟ ᱠᱚᱦᱚᱸ ᱥᱚᱢᱚᱭ ᱠᱚ ᱧᱟᱢ ᱟᱨ ᱟᱵᱚᱨᱮᱱ ᱜᱤᱫᱽᱨᱟᱹ ᱠᱚᱦᱚᱸ᱾ ᱢᱟᱱᱚᱛᱟᱱ ᱥᱟᱱᱟᱢ ᱠᱷᱚᱱ ᱞᱟᱦᱟᱨᱮ ᱱᱚᱰᱮ ᱢᱮᱡᱽ ᱢᱟᱹᱪᱤ ᱨᱮ ᱫᱩᱲᱩᱵ ᱟᱠᱟᱱ ᱢᱟᱨᱟᱝ ᱯᱮᱲᱟ ᱞᱮᱠᱟᱛᱮ ᱢᱟᱦᱟᱥᱚᱭ ᱫᱟ, ᱥᱟᱶᱛᱮ ᱵᱤᱨᱮᱱ ᱵᱟᱹᱵᱩ, ᱢᱩᱠᱮᱥ, ᱟᱨ ᱱᱚᱰᱮ ᱩᱨᱩᱢ ᱟᱠᱟᱱ ᱱᱚᱣᱟ ᱥᱛᱷᱟᱯᱚᱱᱟ ᱫᱤᱵᱚᱥ ᱨᱮᱱ ᱜᱩᱨᱩᱡᱤ ᱥᱤᱛᱟᱨᱟᱢ ᱢᱩᱨᱢᱩ, ᱚᱫᱷᱭᱚᱠᱥ ᱱᱟᱨᱮᱥ ᱫᱟ, ᱥᱟᱶᱛᱮ ᱛᱤᱱᱟᱹᱜ ᱫᱩᱲᱩᱵ ᱡᱟᱨᱣᱟ ᱟᱠᱟᱱ ᱥᱟᱱᱟᱢ ᱠᱚ, ᱟᱨ ᱱᱚᱰᱮ ᱜᱤᱫᱽᱨᱟᱹ ᱠᱚ, ᱯᱟᱹᱴᱷᱩᱣᱟᱹ ᱠᱚ ᱥᱮᱴᱮᱨ ᱟᱠᱟᱱ ᱜᱟᱨᱡᱮᱱ ᱥᱣᱟᱨᱩᱯ ᱜᱚ ᱵᱟᱵᱟ ᱠᱚ, ᱞᱟᱹᱴᱩ ᱠᱚᱫᱚ ᱡᱟᱸᱜᱟ ᱡᱟᱯᱟᱜ ᱨᱮ ᱤᱧᱟᱹᱜ ᱡᱚᱦᱟᱨ ᱟᱨ ᱠᱟᱹᱴᱤᱡ ᱠᱚᱫᱚ ᱚᱱᱛᱚᱨ ᱠᱷᱟᱹᱫᱽᱨᱤᱧ ᱠᱷᱚᱡ ᱫᱩᱞᱟᱹᱲ ᱥᱟᱨᱦᱟᱣ᱾ ᱢᱮᱱ ᱨᱮᱱᱟᱜ ᱫᱚ ᱟᱭᱢᱟ ᱠᱟᱛᱷᱟ, ᱢᱮᱱᱠᱷᱟᱱ ᱠᱷᱟᱴᱚ ᱜᱮᱭᱟ ᱥᱚᱢᱚᱭ, ᱚᱱᱟ ᱤᱭᱟᱹᱛᱮ ᱚᱞᱪᱤᱠᱤ ᱵᱟᱨᱮᱛᱮ ᱟᱭᱢᱟ ᱦᱚᱲ ᱠᱚ ᱞᱟᱹᱭ ᱟᱸᱡᱚᱢ ᱵᱚᱱᱟ, ᱟᱫᱚ ᱤᱧ ᱫᱚ ᱛᱷᱚᱲᱟ ᱮᱴᱟᱜ ᱢᱟᱪᱷᱟ ᱛᱤᱧ ᱞᱟᱹᱭᱟ᱾ ᱛᱷᱚᱲᱟ ᱜᱟᱱ ᱡᱟᱦᱟᱸᱭ ᱠᱚ ᱟᱥᱠᱮᱛᱚᱜ ᱫᱚ ᱟᱞᱚᱯᱮ ᱟᱹᱭᱠᱟᱹᱣ ᱛᱟᱵᱚᱱᱟ᱾ ᱚᱱᱮ ᱠᱚ ᱢᱮᱱᱟ, ᱚᱞᱪᱤᱠᱤ ᱢᱟ ᱵᱚᱱ ᱵᱟᱲᱟᱭ ᱠᱮᱫᱟ, ᱚᱞᱪᱤᱠᱤ ᱪᱮᱫ ᱠᱟᱱᱟ ᱥᱟᱱᱟᱢ ᱦᱚᱲ ᱠᱚ ᱞᱟᱹᱭ ᱠᱟᱱ ᱛᱟᱵᱚᱱ ᱜᱮᱭᱟ᱾ ᱟᱫᱚ ᱛᱤᱱᱟᱹᱜ ᱫᱚ ᱯᱟᱹᱴᱷᱩᱣᱟᱹ ᱠᱚ ᱜᱤᱫᱽᱨᱟᱹ ᱦᱮᱱᱟᱜ ᱠᱚᱣᱟ, ᱯᱟᱥᱮᱡ ᱯᱮ ᱪᱮᱫ ᱟᱠᱟᱫ ᱜᱮᱭᱟ ᱱᱚᱣᱟ ᱠᱚ ᱵᱟᱨᱮᱛᱮ ᱪᱮᱫ ᱦᱮᱱᱟᱜᱼᱟ᱾ ᱟᱨ ᱠᱚ ᱢᱮᱱ ᱞᱮᱠᱟᱛᱮ ᱢᱮᱱ ᱟᱠᱟᱣᱟᱫᱟ, ᱚᱛ ᱨᱮᱜᱮ ᱵᱟᱹᱵᱩ ᱥᱚᱱᱟ ᱢᱮᱱᱟᱜᱼᱟ᱾ ᱟᱫᱚ ᱚᱱᱟ ᱥᱚᱱᱟ ᱪᱮᱫ ᱞᱮᱠᱟᱛᱮᱢ ᱟᱨᱡᱟᱣᱟ, ᱚᱱᱟ ᱯᱟᱥᱮᱡ ᱠᱤᱪᱷᱩ ᱦᱚᱲ ᱵᱚᱱ ᱵᱟᱲᱟᱭᱟ᱾ ᱛᱤᱱᱟᱹᱜ ᱚᱱᱟᱨᱮ ᱢᱮᱦᱱᱚᱛ ᱞᱮᱠᱷᱟᱱ ᱚᱱᱟᱨᱮ ᱥᱚᱱᱟ ᱧᱟᱢᱚᱜᱼᱟ᱾ ᱚᱱᱠᱟᱜᱮ ᱱᱚᱣᱟ ᱚᱞᱪᱤᱠᱤ ᱨᱮᱦᱚᱸ ᱟᱢ ᱚᱱᱟ ᱟᱥᱲᱟ ᱨᱮ ᱦᱮᱡ ᱠᱟᱛᱮ, ᱚᱱᱟ ᱠᱟᱛᱷᱟ ᱟᱸᱡᱚᱢ ᱠᱟᱛᱮ, ᱚᱱᱟᱨᱮᱢ ᱱᱟᱞᱦᱟ ᱛᱩᱢᱟᱹᱞᱟ, ᱛᱚᱵᱮ ᱚᱞᱪᱤᱠᱤ ᱨᱮᱱᱟᱜ ᱥᱤᱵᱤᱞ ᱥᱚᱲᱚᱢᱮᱢ ᱧᱟᱢ ᱫᱟᱲᱮᱭᱟᱜᱼᱟ᱾ ᱟᱨ ᱢᱤᱫᱴᱟᱝ ᱤᱧ ᱟᱥᱚᱜᱼᱟ, ᱛᱤᱱᱟᱹᱜ ᱱᱚᱣᱟ ᱢᱟᱭᱤᱠ ᱨᱮᱱᱟᱜ ᱪᱚ ᱵᱚᱪᱷᱚᱨ ᱨᱮ ᱱᱚᱰᱮ ᱠᱚ ᱡᱷᱮᱲᱮ ᱡᱷᱮᱲᱮᱭᱟ, ᱟᱸᱡᱚᱢᱟᱞᱮ, ᱟᱞᱮ ᱢᱟ ᱵᱟᱞᱮ ᱵᱟᱰᱟᱭ᱾ ᱟᱫᱚ ᱚᱱᱮ ᱠᱚ ᱢᱮᱱᱟ, ᱚᱱᱟ ᱥᱚᱱᱟ ᱧᱟᱢ ᱞᱟᱹᱜᱤᱫ ᱥᱮ ᱱᱚᱣᱟ ᱠᱷᱤᱸᱫᱽᱨᱤᱡ ᱢᱟᱱᱮ ᱨᱮᱱᱟᱜ ᱚᱱᱛᱚᱨ ᱠᱟᱛᱷᱟ ᱧᱟᱢ ᱞᱟᱹᱜᱤᱫ ᱱᱚᱰᱮ ᱥᱮᱴᱮᱨᱚᱜ ᱦᱚᱸ ᱫᱚᱨᱠᱟᱨ ᱠᱟᱱᱟ᱾ ᱢᱤᱫ ᱵᱟᱨ ᱠᱚ ᱠᱚᱲᱟ ᱜᱤᱫᱽᱨᱟᱹ ᱠᱚᱦᱚᱸ ᱢᱮᱱᱟᱜ ᱠᱚᱣᱟ, ᱚᱱᱟ ᱨᱮᱱᱟᱜ ᱥᱤᱵᱤᱞ ᱥᱚᱲᱚᱢ ᱵᱟᱠᱚ ᱧᱟᱢ ᱟᱠᱟᱫ ᱞᱮᱠᱟᱛᱮ ᱜᱩᱨᱩᱡᱤ ᱢᱮᱱ ᱠᱮᱫ ᱞᱮᱠᱟ ᱵᱚᱞ ᱮᱱᱮᱡ ᱥᱮ ᱟᱨᱦᱚᱸ ᱮᱢᱟᱱ ᱠᱟᱹᱢᱤ ᱛᱮ ᱛᱷᱚᱲᱟ ᱮᱴᱟᱜ ᱥᱮᱫ ᱠᱚ ᱪᱟᱞᱟᱜᱼᱟ᱾ ᱵᱚᱞ ᱮᱱᱮᱡ ᱢᱟ ᱫᱤᱱᱟᱹᱢ ᱜᱮ ᱦᱩᱭᱩᱜᱼᱟ, ᱢᱮᱱᱠᱷᱟᱱ ᱱᱚᱝᱠᱟᱱ ᱯᱨᱳᱜᱨᱟᱢ ᱫᱚ ᱫᱤᱱᱟᱹᱢ ᱟᱨ ᱱᱤᱭᱟᱹ ᱟᱰᱮ ᱯᱟᱥᱮ ᱨᱮ ᱯᱟᱥᱮᱡ ᱵᱟᱝ ᱜᱮ ᱦᱩᱭ ᱫᱟᱲᱮᱭᱟᱜᱼᱟ᱾ ᱟᱨ ᱠᱷᱟᱹᱱᱫᱽᱨᱤᱡ ᱢᱚᱱᱮ ᱠᱷᱚᱱ ᱤᱧ ᱥᱟᱨᱦᱟᱣᱮᱭᱟ ᱜᱩᱨᱩᱡᱤ ᱛᱟᱠᱚ ᱱᱚᱣᱟ ᱟᱥᱲᱟ ᱡᱮ ᱟᱹᱰᱤ ᱟᱭᱢᱟ ᱫᱤᱥ ᱦᱩᱫᱤᱥ ᱠᱟᱛᱮ, ᱵᱤᱪᱟᱹᱨ ᱠᱟᱛᱮ ᱠᱷᱟᱹᱱᱫᱽᱨᱤᱡ ᱢᱚᱱᱮ ᱠᱷᱚᱱ ᱠᱚ ᱛᱩᱢᱟᱹᱞ ᱧᱟᱢ ᱟᱠᱟᱫ ᱱᱚᱣᱟ ᱟᱥᱲᱟ ᱡᱚᱛᱚ ᱠᱷᱚᱱ ᱜᱚᱨᱵ ᱨᱮᱱᱟᱜ ᱠᱟᱛᱷᱟᱧ ᱦᱩᱫᱤᱥ ᱫᱟᱲᱮᱭᱟᱜᱼᱟ᱾ ᱟᱨᱦᱚᱸ ᱱᱚᱝᱠᱟᱱ ᱯᱟᱹᱴᱷᱩᱣᱟᱹ ᱱᱩᱠᱩ ᱡᱩᱫᱤ ᱛᱟᱭᱚᱢ ᱠᱷᱚᱱ ᱵᱚᱱ ᱥᱮᱯᱮᱧ ᱞᱮᱠᱚ ᱠᱷᱟᱡ ᱟᱨ ᱵᱚᱱ ᱜᱚᱲᱚ ᱟᱠᱚ ᱠᱷᱟᱡ ᱟᱨᱦᱚᱸ ᱱᱚᱝᱠᱟᱱ ᱟᱥᱲᱟ ᱠᱚ ᱥᱮᱴᱮᱨ ᱟᱨ ᱠᱚ ᱥᱩᱛᱩᱜ ᱨᱟᱠᱟᱵᱟ, ᱱᱚᱝᱠᱟ ᱨᱮ ᱟᱵᱚᱣᱟᱜ ᱦᱚᱸ ᱢᱤᱫᱴᱟᱝ ᱫᱟᱭᱤᱛᱛᱚ ᱵᱮᱱᱟᱜ ᱠᱟᱱᱟ ᱠᱚᱲᱟ ᱠᱚ ᱞᱟᱹᱜᱤᱫ᱾ ᱢᱟ ᱟᱫᱚ ᱠᱷᱟᱴᱚ ᱜᱮᱭᱟ ᱠᱟᱛᱷᱟ, ᱚᱱᱟ ᱤᱭᱟᱹᱛᱮ ᱡᱚᱛᱚ ᱠᱚ ᱤᱧ ᱥᱮᱫ ᱠᱷᱚᱱ ᱢᱟᱱᱚᱛ ᱡᱚᱦᱟᱨ᱾